ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱞᱚᱜ ᱨᱮ ᱡᱚᱛᱚ ᱦᱚᱲᱟᱜ ᱥᱟᱹᱜᱩᱱ ᱫᱟᱨᱟᱢ ᱠᱟᱛᱮ ᱟᱨ ᱢᱤᱫᱴᱟᱝ ᱱᱟᱣᱟ ᱫᱤᱱ ᱨᱮᱵᱚᱱ ᱥᱚᱦᱚᱨ ᱥᱮᱴᱮᱨ ᱟᱠᱟᱱᱟ ᱵᱚᱱ᱾ ᱟᱨ ᱛᱮᱦᱮᱧᱟᱜ ᱫᱤᱱ ᱡᱮᱢᱚᱱ ᱱᱟᱭ ᱵᱟᱲᱮ ᱱᱟᱯᱟᱭ ᱵᱟᱲᱮ ᱛᱮ ᱡᱮᱢᱚᱱ ᱯᱟᱨᱚᱢ ᱠᱚᱜ ᱢᱟ᱾ ᱟᱨ ᱢᱤᱫᱴᱟᱝ ᱠᱷᱩᱥᱤ ᱨᱮᱱᱟᱜ ᱫᱷᱟᱨᱮ ᱫᱩᱲᱩᱵ ᱟᱠᱟᱱᱟᱭ ᱦᱟᱸᱜ, ᱩᱱᱤ ᱥᱟᱶᱛᱮ ᱢᱤᱫ ᱵᱟᱨ ᱠᱟᱛᱷᱟ ᱵᱚᱱ ᱜᱟᱞᱢᱟᱨᱟᱜᱼᱟ᱾ ᱟᱨ ᱛᱟᱨᱯᱚᱨ ᱟᱭᱟᱜ ᱥᱮᱨᱮᱧ ᱨᱮᱱᱟᱜ ᱫᱩᱱᱤᱭᱟᱹ ᱨᱮ ᱟᱹᱪᱩᱨ ᱵᱟᱲᱟ ᱟᱠᱟᱱ ᱛᱟᱵᱚᱱᱟ, ᱱᱩᱭ ᱦᱚᱸ ᱢᱤᱫᱴᱟᱝ ᱨᱤᱠᱩᱭᱮᱥᱴ ᱟᱭᱟ ᱵᱚᱱ ᱡᱮ ᱢᱤᱫᱴᱟᱝ ᱟᱵᱚ ᱛᱟᱞᱟ ᱠᱷᱚᱱᱟᱜ ᱢᱤᱫᱴᱟᱝ ᱥᱮᱨᱮᱧ ᱮ ᱟᱸᱡᱚᱢ ᱫᱟᱲᱮᱭᱟᱵᱚᱱ ᱢᱟ ᱱᱚᱣᱟ ᱤᱫᱤ ᱠᱟᱛᱮᱫ᱾ ᱟᱨ ᱛᱟᱨᱯᱚᱨ ᱡᱤᱭᱚᱱ ᱠᱚᱨᱮᱱᱟᱜ ᱪᱮᱫᱠᱟ ᱫᱤᱱ ᱠᱚ ᱠᱷᱟᱸᱰᱟᱣ ᱤᱫᱤ ᱠᱟᱱᱟ, ᱦᱟᱯᱮᱱ ᱫᱤᱱ ᱨᱮ ᱟᱨᱦᱚᱸ ᱦᱤᱡᱩᱜ ᱠᱟᱱ ᱫᱤᱱ ᱨᱮ ᱱᱚᱣᱟ ᱞᱟᱠᱪᱟᱨ ᱡᱤᱱᱤᱥᱴᱟᱜ ᱪᱤᱠᱟᱹ ᱞᱮᱠᱟᱛᱮ ᱡᱤᱭᱟᱹᱲ ᱫᱚᱦᱚ ᱜᱟᱱᱚᱜᱼᱟ, ᱱᱩᱠᱩ ᱠᱚᱫᱚ ᱟᱵᱚ ᱠᱚᱨᱮᱱ ᱢᱤᱫᱴᱟᱝ ᱥᱤᱞᱯᱤ ᱜᱩᱨᱩ ᱞᱮᱠᱟᱱ ᱠᱟᱱᱟ ᱠᱚ᱾ ᱟᱨ ᱱᱚᱣᱟ ᱤᱫᱤ ᱠᱟᱛᱮᱫ ᱢᱤᱫ ᱵᱟᱨ ᱠᱟᱛᱷᱟ ᱵᱚᱱ ᱠᱩᱞᱤᱭᱮᱭᱟ ᱦᱟᱸᱜ᱾ ᱟᱨ ᱢᱤᱫᱴᱟᱝ ᱵᱚᱱ ᱟᱥᱚᱜ ᱟᱵᱚᱱ ᱢᱤᱫᱴᱟᱝ ᱮ ᱥᱮᱨᱮᱧ᱾ ᱧᱟᱯᱟᱢ ᱩᱛᱟᱹᱨ ᱠᱟᱱᱟ ᱦᱟᱸᱜ ᱚᱱᱤᱞ ᱵᱟᱹᱵᱩ ᱥᱟᱝᱜᱮ, ᱟᱨ ᱢᱤᱫ ᱵᱟᱨ ᱠᱟᱛᱷᱟ ᱵᱚᱱ ᱠᱩᱞᱤ ᱞᱮᱜᱮ᱾ ᱟᱪᱪᱷᱟ, ᱢᱟ ᱚᱱᱤᱞ ᱵᱟᱹᱵᱩ᱾ ᱟᱪᱪᱷᱟ, ᱡᱚᱦᱟᱨ ᱜᱮ᱾ ᱛᱮᱦᱮᱧ ᱟᱹᱞᱤᱧ ᱱᱚᱰᱮ ᱥᱚᱱᱟᱵᱤᱴᱤ ᱥᱟᱨᱱᱟ ᱢᱟᱞᱟ ᱵᱞᱚᱠ᱾ ᱥᱚᱱᱟᱵᱤᱴᱤ ᱥᱟᱨᱱᱟ ᱢᱟᱞᱟ ᱢᱟᱞᱟ ᱵᱞᱚᱠ ᱪᱮᱱᱮᱞ ᱨᱮ᱾ ᱵᱞᱚᱠ ᱪᱮᱱᱮᱞ ᱨᱮᱞᱤᱧ ᱥᱚᱦᱚᱨ ᱥᱮᱴᱮᱨ ᱟᱠᱟᱱᱟ ᱯᱮᱲᱟ ᱨᱩᱯ ᱞᱮᱠᱟᱛᱮ᱾ ᱟᱫᱚ ᱟᱹᱞᱤᱧ ᱫᱚ ᱢᱟᱱᱮ ᱥᱮᱨᱮᱧ ᱥᱤᱠᱟᱹᱨᱤᱭᱟᱹ ᱠᱟᱱ ᱜᱮᱭᱟᱞᱤᱧ᱾ ᱟᱨ ᱟᱹᱞᱤᱧ ᱫᱚ ᱡᱚᱠᱷᱚᱱ ᱜᱮ ᱯᱨᱚᱛᱷᱚᱢ ᱞᱤᱧ ᱥᱮᱨᱮᱧᱟ, ᱛᱚ ᱟᱹᱞᱤᱧ ᱦᱚᱸᱞᱤᱧ ᱨᱮᱠᱚᱨᱰᱤᱝ ᱠᱟᱜᱼᱟ ᱟᱹᱰᱤ ᱜᱟᱱ ᱜᱮ᱾ ᱟᱹᱞᱤᱧᱟᱜ ᱦᱚᱸ ᱥᱮᱨᱮᱧ ᱢᱮᱱᱟᱜ ᱛᱟᱹᱞᱤᱧᱟ᱾ ᱛᱚ ᱡᱚᱛᱚ ᱠᱷᱚᱱᱟᱜ ᱥᱮᱨᱮᱧ ᱞᱤᱧ ᱠᱩᱥᱤᱭᱟᱛᱟᱭᱟ ᱟᱵᱚᱭᱤᱡ ᱡᱟᱦᱟᱸᱭ ᱜᱚᱢᱠᱮ, ᱢᱟᱱᱮ ᱡᱟᱦᱟᱸᱭ ᱥᱮᱨᱮᱧ ᱥᱤᱞᱯᱤ ᱛᱟᱵᱚᱱ ᱡᱚᱛᱚ ᱠᱷᱚᱱᱟᱜ ᱧᱩᱛᱩᱢᱟᱱᱤᱡ ᱢᱟᱥᱟᱝ ᱦᱟᱸᱥᱫᱟ, ᱡᱟᱦᱟᱸᱭ ᱫᱚ ᱛᱮᱦᱮᱧ ᱟᱵᱚ ᱠᱚ ᱛᱟᱞᱟᱨᱮ ᱵᱟᱹᱱᱩᱜ ᱟᱠᱟᱫᱮᱭᱟ, ᱩᱱᱤᱭᱟᱜ ᱥᱮᱨᱮᱧ ᱛᱮᱦᱮᱧ ᱟᱹᱞᱤᱧ ᱟᱹᱰᱤ ᱡᱳᱨ ᱞᱤᱧ ᱠᱩᱥᱤᱭᱟᱜᱼᱟ᱾ ᱛᱚ ᱩᱱᱤᱭᱟᱜ ᱜᱮ ᱥᱚᱱᱟᱵᱤᱴᱤ ᱥᱟᱨᱱᱟᱢᱟᱞᱟ ᱵᱞᱚᱠ᱾ ᱥᱟᱨᱱᱟᱢᱟᱞᱟ ᱵᱞᱚᱠ ᱨᱮ ᱦᱚᱭᱛᱳ ᱞᱤᱧ ᱥᱮᱨᱮᱧ ᱟᱯᱮᱭᱟ, ᱟᱸᱡᱚᱢ ᱫᱟᱲᱮᱭᱟᱜᱼᱟ ᱯᱮ ᱟᱨᱠᱤ᱾ ᱡᱟᱦᱟᱸ ᱥᱮᱨᱮᱧ ᱫᱚ, ᱡᱟᱦᱟᱸ ᱥᱮᱨᱮᱧ ᱛᱮ ᱛᱮᱦᱮᱧ ᱢᱟᱥᱟᱝ ᱦᱟᱸᱥᱫᱟ ᱵᱚᱱ ᱩᱭᱦᱟᱹᱨᱮᱭᱟ, ᱡᱟᱦᱟᱸ ᱨᱟᱦᱟ ᱛᱮ ᱢᱟᱥᱟᱝ ᱦᱟᱸᱥᱫᱟ ᱵᱚᱱ ᱩᱭᱦᱟᱹᱨᱟ, ᱚᱱᱟ ᱥᱮᱨᱮᱧ ᱜᱮ ᱦᱚᱭᱛᱳ ᱞᱤᱧ ᱟᱸᱡᱚᱢ ᱟᱯᱮᱭᱟ᱾ ᱟᱫᱚ ᱚᱱᱟ ᱫᱚ ᱟᱭᱟᱜ ᱠᱷᱩᱵ ᱪᱚᱨᱚᱠ ᱥᱮᱨᱮᱧ ᱛᱟᱦᱮᱸ ᱠᱟᱱ ᱛᱟᱭᱟ, ᱚᱱᱟ ᱫᱚ ᱟᱢᱜᱮ ᱜᱟᱛᱮ᱾ ᱟᱫᱚ ᱚᱱᱟ ᱥᱮᱨᱮᱧ ᱜᱮᱞᱤᱧ ᱟᱸᱡᱚᱢ ᱟᱵᱚᱱᱟ᱾ ᱟᱦᱟ ᱦᱟ, ᱞᱟ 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 ᱞᱟ᱾ ᱦᱮ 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 ᱦᱮ᱾ ᱟᱢ ᱜᱮ ᱜᱟᱛᱮ, ᱟᱢ ᱜᱮ ᱜᱟᱛᱮ, ᱟᱢ ᱜᱮ ᱜᱟᱛᱮ ᱥᱟᱹᱨᱤᱧ ᱫᱩᱞᱟᱹᱲ ᱢᱮ᱾ ᱟᱢ ᱜᱮ ᱜᱟᱛᱮ ᱥᱟᱹᱨᱤᱧ ᱫᱩᱞᱟᱹᱲ ᱢᱮ ᱦᱳ, ᱟᱢ ᱜᱮ ᱜᱟᱛᱮ ᱥᱟᱹᱨᱤᱧ ᱫᱩᱞᱟᱹᱲ ᱢᱮ᱾ ᱱᱚᱣᱟ ᱡᱤᱵᱚᱱ ᱨᱮ, ᱱᱚᱣᱟ ᱡᱤᱵᱚᱱ ᱨᱮ, ᱱᱚᱣᱟ ᱡᱤᱵᱚᱱ ᱨᱮ, ᱱᱚᱣᱟ ᱡᱤᱵᱚᱱ ᱨᱮ ᱟᱢ ᱜᱮ ᱜᱟᱛᱮ᱾ ᱟᱹᱞᱤᱧ ᱫᱚ ᱚᱱᱤᱞ ᱠᱩᱢᱟᱨ ᱦᱮᱢᱵᱨᱚᱢ ᱠᱟᱱᱟᱞᱤᱧ᱾ ᱟᱹᱞᱤᱧ ᱦᱚᱸ ᱟᱢᱫᱟ ᱤᱭᱩᱴᱤᱭᱩᱵᱽ ᱠᱚᱨᱮ ᱞᱤᱧ ᱥᱮᱨᱮᱧ ᱟᱠᱟᱫᱼᱟ᱾ ᱛᱚ ᱡᱷᱚᱛᱚ ᱠᱷᱚᱱᱟᱜ ᱟᱹᱞᱤᱧᱟᱜ ᱥᱮᱨᱮᱧ ᱫᱚ, ᱢᱟᱱᱮ, ᱡᱷᱟᱲᱠᱷᱚᱸᱰ ᱯᱚᱱᱚᱛ ᱨᱮ ᱡᱟᱦᱟᱸᱭ ᱫᱚ ᱥᱤᱞᱯᱤ ᱛᱟᱦᱮᱸ ᱠᱟᱱ ᱛᱤᱧ, ᱩᱱᱤ ᱫᱚ ᱢᱟᱥᱟᱝ ᱦᱟᱸᱥᱫᱟ ᱜᱚᱢᱠᱮ᱾ ᱩᱱᱤᱭᱟᱜ ᱥᱮᱨᱮᱧ ᱛᱮᱦᱮᱧ ᱟᱹᱞᱤᱧᱟᱜ ᱟᱹᱰᱤ ᱥᱮᱫ ᱛᱮ ᱟᱹᱞᱤᱧ ᱫᱚᱞᱤᱧ, ᱢᱟᱱᱮ, ᱞᱤᱧ ᱩᱯᱚᱠᱟᱨ ᱟᱠᱟᱱᱟ ᱟᱨᱠᱤ᱾ ᱩᱱᱤᱭᱟᱜ ᱥᱮᱨᱮᱧ ᱛᱮᱜᱮ ᱫᱤᱥᱚᱢ ᱞᱤᱧ ᱫᱟᱬᱟ ᱠᱮᱜᱼᱟ, ᱩᱱᱤᱭᱟᱜ ᱥᱮᱨᱮᱧ ᱛᱮᱜᱮ ᱚᱲᱟᱜ ᱫᱩᱣᱟᱹᱨ ᱠᱚᱨᱮ ᱞᱤᱧ ᱠᱟᱹᱢᱤ ᱠᱮᱜᱼᱟ᱾ ᱟᱫᱚ ᱡᱟᱭᱦᱳᱠ, ᱢᱚᱴᱟᱢᱩᱴᱤ ᱩᱱᱤ ᱢᱟᱥᱟᱝ ᱦᱟᱸᱥᱫᱟ ᱛᱮᱦᱮᱧ ᱫᱚ ᱵᱚᱸᱜᱟ ᱛᱟᱞᱟ ᱟᱠᱟᱱ ᱛᱟᱯᱮᱭᱟ᱾ ᱟᱯᱮ ᱡᱷᱟᱲᱠᱷᱚᱸᱰ ᱯᱚᱱᱚᱛ ᱨᱮᱯᱮ ᱩᱭᱦᱟᱹᱨᱮᱭᱟ ᱥᱮ ᱵᱟᱯᱮ ᱩᱭᱦᱟᱹᱨᱮᱭᱟ, ᱠᱤᱱᱛᱩ ᱟᱹᱞᱤᱧ ᱫᱚ ᱥᱚᱵ ᱫᱤᱱ ᱞᱟᱹᱜᱤᱫ ᱛᱟᱞᱮ ᱫᱚ ᱵᱟᱧᱪᱟᱣ ᱟᱹᱞᱤᱧ ᱴᱷᱮᱱ ᱫᱚ ᱢᱮᱱᱟᱜ ᱟᱠᱟᱫᱮᱭᱟ᱾ ᱛᱚ ᱩᱱᱤᱭᱟᱜ ᱥᱮᱨᱮᱧ ᱜᱮ ᱟᱨ ᱢᱤᱫ ᱫᱷᱟᱣ ᱞᱤᱧ ᱥᱮᱨᱮᱧ ᱟᱸᱡᱚᱢ ᱟᱵᱚᱱ ᱜᱮ᱾ ᱢᱚᱱᱮ ᱨᱮᱱᱟᱝ ᱥᱟᱫᱟ ᱠᱟᱜᱚᱡᱽ ᱨᱮ ᱟᱢ ᱫᱚᱢ ᱪᱷᱟᱯᱟᱣᱟᱠᱟᱱᱟ᱾ ᱫᱩᱞᱟᱹᱲ ᱨᱮᱱᱟᱜ ᱱᱚᱣᱟ ᱰᱟᱹᱨ ᱨᱮ ᱟᱢ ᱫᱚᱢ ᱟᱠᱟ ᱟᱠᱟᱱᱟ᱾ ᱢᱚᱱᱮ ᱨᱮᱱᱟᱝ ᱥᱟᱫᱟ ᱠᱟᱜᱚᱡᱽ ᱨᱮ ᱟᱢ ᱫᱚᱢ ᱪᱷᱟᱯᱟ ᱟᱠᱟᱱᱟ᱾ ᱫᱩᱞᱟᱹᱲ ᱨᱮᱱᱟᱜ ᱱᱚᱣᱟ ᱰᱟᱹᱨ ᱨᱮ ᱟᱢ ᱫᱚᱢ ᱟᱠᱟ ᱟᱠᱟᱱᱟ᱾ ᱤᱧᱟᱜ ᱦᱨᱤᱫᱚᱭ ᱛᱟᱞᱟᱨᱮ ᱟᱢ ᱫᱚᱢ ᱵᱟᱥᱟ ᱟᱠᱟᱱᱟ᱾ ᱤᱧᱟᱜ ᱢᱚᱱᱮ ᱛᱟᱞᱟᱨᱮ ᱟᱢ ᱫᱚᱢ ᱵᱟᱥᱟ ᱟᱠᱟᱱᱟ᱾ ᱪᱤᱠᱟᱹᱧ ᱦᱤᱲᱤᱧ ᱠᱮᱢᱟ ᱫᱩᱞᱟᱹᱲᱤ, ᱢᱚᱱᱮ ᱡᱤᱣᱤ ᱨᱤᱱᱤᱡ ᱥᱚᱦᱟᱜᱤ᱾ ᱫᱤᱛᱤᱭᱚ ᱠᱩᱞᱤ ᱡᱟᱦᱟᱸᱭ ᱥᱮᱨᱮᱧ ᱟᱠᱟᱫ, ᱚᱱᱟ ᱦᱚᱸ ᱟᱹᱰᱤ ᱪᱚᱨᱚᱠ, ᱡᱟᱦᱟᱸᱭ ᱨᱟᱭᱴᱟᱨ ᱠᱟᱱᱟᱭ᱾ ᱛᱚ ᱚᱱᱟ ᱨᱟᱭᱴᱟᱨ ᱧᱩᱛᱩᱢ ᱫᱚ ᱵᱟᱹᱞᱤᱧ ᱵᱟᱲᱟᱭᱟ᱾ ᱛᱚ ᱢᱟᱥᱟᱝ ᱦᱟᱸᱥᱫᱟ ᱡᱟᱦᱟᱸ ᱠᱚ ᱟᱭᱟᱜ ᱵᱷᱳᱠᱟᱞ ᱛᱮ ᱥᱮᱨᱮᱧ ᱟᱠᱟᱫ, ᱠᱷᱩᱵ ᱪᱮᱦᱨᱟ ᱟᱸᱡᱚᱢ ᱟᱠᱟᱱᱟ᱾ ᱟᱞᱚᱢ ᱵᱟᱹᱜᱤᱭᱟᱹᱧᱟ ᱜᱟᱛᱮ ᱫᱩᱞᱟᱹᱲ ᱰᱟᱦᱟᱨᱮ, ᱥᱩᱛᱩᱜ ᱠᱟᱹᱧ ᱢᱮ ᱟᱢ ᱫᱚ ᱱᱚᱣᱟ ᱛᱟᱲᱟᱢ ᱦᱚᱨᱮ᱾ ᱟᱞᱚᱢ ᱵᱟᱹᱜᱤᱭᱟᱹᱧᱟ ᱜᱟᱛᱮ ᱫᱩᱞᱟᱹᱲ ᱰᱟᱦᱟᱨᱮ, ᱥᱩᱛᱩᱜ ᱠᱟᱹᱧ ᱢᱮ ᱟᱢ ᱫᱚ ᱱᱚᱣᱟ ᱛᱟᱲᱟᱢ ᱦᱚᱨᱮ᱾ ᱤᱫᱤ ᱛᱟᱨᱟᱭᱤᱧ ᱢᱮ, ᱥᱩᱛᱩᱜ ᱛᱟᱨᱟ ᱠᱟᱹᱧ ᱢᱮ, ᱤᱫᱤ ᱛᱟᱨᱟᱭᱤᱧ ᱢᱮ, ᱥᱩᱛᱩᱜ ᱛᱟᱨᱟ ᱠᱟᱹᱧ ᱢᱮ, ᱥᱩᱛᱩᱜ ᱛᱟᱨᱟ ᱠᱟᱹᱧ ᱢᱮ, ᱫᱩᱞᱟᱹᱲ ᱩᱢᱩᱞ ᱛᱮ, ᱥᱩᱛᱩᱜ ᱛᱟᱨᱟ ᱠᱟᱹᱧ ᱢᱮ, ᱫᱩᱞᱟᱹᱲ ᱩᱢᱩᱞ ᱛᱮ᱾ ᱠᱟᱹᱦᱤᱥ ᱡᱤᱣᱤ ᱨᱮ, ᱛᱮᱛᱟᱝ ᱢᱚᱱᱮ ᱨᱮ, ᱠᱟᱹᱦᱤᱥ ᱡᱤᱣᱤ ᱨᱮ, ᱛᱮᱛᱟᱝ ᱢᱚᱱᱮ ᱨᱮ, ᱟᱥᱟ ᱢᱚᱱᱮ ᱯᱩᱨᱟᱹᱣ ᱛᱤᱧ ᱢᱮ, ᱟᱢᱟᱜ ᱥᱤᱵᱤᱞ ᱫᱩᱞᱟᱹᱲ ᱛᱮ᱾ ᱟᱥᱟ ᱢᱚᱱᱮ ᱯᱩᱨᱟᱹᱣ ᱛᱤᱧ ᱢᱮ, ᱟᱢᱟᱜ ᱥᱤᱵᱤᱞ ᱫᱩᱞᱟᱹᱲ ᱛᱮ᱾ ᱟᱢ ᱜᱮ ᱜᱟᱛᱮ, ᱟᱢ ᱜᱮ ᱜᱟᱛᱮ, ᱟᱢ ᱜᱮ ᱜᱟᱛᱮ ᱥᱟᱹᱨᱤᱧ ᱫᱩᱞᱟᱹᱲ ᱢᱮ᱾ ᱟᱢ ᱜᱮ ᱜᱟᱛᱮ ᱥᱟᱹᱨᱤᱧ ᱫᱩᱞᱟᱹᱲ ᱢᱮ᱾ ᱦᱳ, ᱟᱢ ᱜᱮ ᱜᱟᱛᱮ ᱥᱟᱹᱨᱤᱧ ᱫᱩᱞᱟᱹᱲ ᱢᱮ᱾ ᱦᱳ, ᱟᱢ ᱜᱮ ᱜᱟᱛᱮ ᱥᱟᱹᱨᱤᱧ ᱫᱩᱞᱟᱹᱲ ᱢᱮ᱾ ᱥᱟᱱᱟᱢ ᱠᱚᱜᱮ ᱡᱚᱦᱟᱨ᱾ ᱡᱩᱫᱤ ᱵᱚᱱ ᱠᱩᱥᱤᱭᱟᱜ ᱠᱷᱟᱱ ᱫᱚ, ᱛᱚ ᱢᱟᱥᱟᱝ ᱦᱟᱸᱥᱫᱟ ᱩᱭᱦᱟᱹᱨ ᱠᱟᱛᱮ ᱥᱟᱵᱥᱠᱨᱟᱭᱤᱵ᱾ ᱥᱳᱱᱟᱢᱟᱞᱟ ᱥᱟᱨᱱᱟ ᱵᱤᱴᱤ ᱵᱞᱚᱜ ᱥᱟᱵᱥᱠᱨᱟᱭᱤᱵ ᱛᱟᱵᱚᱱ ᱯᱮ ᱟᱨ ᱞᱟᱭᱤᱠ ᱛᱟᱵᱚᱱ ᱯᱮ᱾ ᱟᱨᱦᱚᱸ ᱱᱚᱝᱠᱟ ᱦᱟᱯᱮᱱ ᱫᱤᱱ ᱦᱤᱞᱳᱜ ᱢᱟᱨᱮ ᱢᱟᱨᱮ ᱱᱩᱠᱩ ᱡᱟᱦᱟᱸᱭ ᱥᱮᱨᱮᱧ ᱥᱤᱠᱟᱹᱨᱤᱭᱟᱹ ᱠᱚ ᱢᱮᱱᱟᱜ ᱠᱚ ᱛᱟᱵᱚᱱᱟ, ᱟᱥᱟ ᱠᱚᱨᱟ ᱡᱟᱭ ᱩᱱᱠᱩ ᱥᱟᱶ ᱦᱚᱸᱵᱚᱱ ᱧᱟᱯᱟᱢ ᱫᱟᱲᱮᱭᱟᱜᱼᱟ᱾ ᱟᱨ ᱥᱮᱨᱮᱧ ᱡᱚᱛᱚ ᱠᱷᱚᱱᱟᱜ ᱢᱟᱨᱟᱝ ᱠᱟᱛᱷᱟ ᱦᱩᱭᱩᱜ ᱠᱟᱱᱟ, ᱡᱷᱟᱲᱠᱷᱚᱸᱰ ᱫᱤᱥᱚᱢ ᱨᱤᱱᱤᱡ ᱡᱟᱦᱟᱸ ᱟᱵᱚ ᱛᱟᱞᱟᱨᱮ ᱢᱟᱥᱟᱝ ᱦᱟᱸᱥᱫᱟ ᱱᱤᱛ ᱟᱵᱚ ᱛᱟᱞᱟ ᱠᱷᱚᱱᱟᱜ ᱫᱚ ᱵᱟᱹᱱᱩᱜ ᱮᱭᱟ᱾ ᱱᱤᱛᱚᱜ ᱱᱩᱭ ᱩᱱᱤᱭᱤᱡ ᱜᱮ ᱯᱳᱭᱞᱳ ᱥᱤᱥᱥᱚ ᱞᱮᱠᱟᱛᱮ ᱵᱳᱫᱷᱚᱭ ᱛᱟᱦᱮᱸ ᱠᱟᱱᱟᱭ᱾ ᱟᱨ ᱩᱱᱤᱭᱟᱜ ᱥᱮᱨᱮᱧ ᱟᱹᱰᱤ ᱜᱚᱴᱟᱝ ᱥᱮᱨᱮᱧ ᱱᱩᱭ ᱚᱱᱛᱚᱨ ᱨᱮᱫᱚ ᱢᱮᱱᱟᱜ ᱜᱮᱭᱟ᱾ ᱱᱤᱛᱚᱜ ᱫᱚ ᱢᱤᱫᱴᱟᱝ ᱵᱚᱱ ᱩᱰᱩᱠ ᱠᱟᱜ ᱛᱟᱭᱟ, ᱩᱰᱩᱠ ᱦᱚᱪᱚ ᱠᱟᱫᱮᱭᱟ ᱵᱚᱱ᱾ ᱟᱹᱰᱤ ᱜᱚᱴᱟᱝ ᱥᱮᱨᱮᱧ, ᱢᱟᱥᱟᱝ ᱦᱟᱸᱥᱫᱟ ᱢᱟ ᱜᱚᱴᱟ ᱫᱤᱥᱚᱢ, ᱱᱚᱣᱟ ᱯᱨᱟᱭ ᱵᱷᱟᱨᱚᱛ ᱵᱚᱨᱥᱚ ᱨᱮᱜᱮ ᱡᱷᱚᱛᱚ ᱜᱮᱵᱚᱱ ᱪᱤᱱᱦᱟᱹᱣᱮᱭᱟ ᱵᱚᱱ᱾ ᱟᱞᱮ ᱵᱮᱝᱜᱚᱞ ᱨᱮᱫᱚ ᱟᱹᱰᱤ ᱛᱮᱫ ᱜᱮᱞᱮ ᱠᱩᱥᱤᱭᱟᱭᱟᱞᱮ᱾ ᱥᱮᱨᱮᱧ ᱠᱚᱦᱚᱸ ᱟᱹᱰᱤ ᱥᱩᱯᱟᱨ ᱰᱩᱯᱟᱨ ᱦᱤᱴ ᱮ ᱮᱢ ᱟᱠᱟᱫᱟᱭ᱾ ᱡᱷᱚᱛᱚ ᱯᱷᱤᱞᱢ, ᱯᱳᱭᱞᱳ ᱯᱳᱭᱞᱳ ᱯᱷᱤᱞᱢ ᱠᱚ ᱦᱮᱡ ᱞᱮᱱᱟ, ᱩᱱᱤᱭᱟᱜ ᱥᱮᱨᱮᱧ ᱛᱮᱜᱮ ᱟᱹᱰᱤ ᱜᱚᱴᱟᱝ ᱦᱤᱨᱳ ᱠᱷᱚᱱᱟᱜ, ᱦᱤᱨᱳᱭᱤᱱ ᱠᱷᱚᱱᱟᱜ ᱟᱹᱰᱤ ᱜᱚᱴᱟᱝ ᱠᱚ ᱟᱨᱴᱤᱥᱴ ᱠᱚ ᱠᱚᱨᱟᱣ ᱠᱟᱫᱟ ᱠᱚ᱾ ᱡᱟᱭᱦᱳᱠ, ᱱᱤᱛ ᱩᱱᱤ ᱟᱵᱚ ᱛᱟᱞᱟᱨᱮ ᱵᱟᱹᱱᱩᱜ ᱮ ᱨᱮᱦᱚᱸ, ᱢᱚᱴᱟᱢᱩᱴᱤ ᱥᱮᱨᱮᱧᱴᱟᱜ ᱫᱚ ᱟᱹᱰᱤ ᱡᱤᱭᱟᱹᱲ ᱢᱮᱱᱟᱜ ᱜᱮᱭᱟ᱾ ᱟᱨ ᱚᱱᱟ ᱡᱤᱭᱟᱹᱲ ᱫᱚᱦᱚ ᱠᱟᱛᱮᱫ ᱜᱮ ᱱᱩᱭ ᱡᱟᱦᱟᱸ ᱱᱤᱛᱚᱜ ᱚᱱᱤᱞ ᱵᱟᱹᱵᱩ ᱵᱚᱱ ᱧᱟᱢ ᱟᱠᱟᱫᱮᱭᱟ, ᱦᱚᱸᱜᱼᱚᱭ ᱚᱱᱟ ᱥᱮᱨᱮᱧ ᱨᱮᱭᱟᱜ ᱜᱮ ᱨᱟᱹᱲ ᱱᱤᱛᱚᱜ ᱠᱟᱹᱴᱤᱡ ᱮ ᱟᱸᱡᱚᱢᱟᱫ ᱵᱚᱱᱟᱭ᱾ ᱡᱟᱭᱦᱳᱠ, ᱟᱹᱰᱤ ᱜᱤᱱᱛᱤ ᱥᱚᱢᱚᱭ ᱛᱟᱞᱟ ᱠᱷᱚᱱᱟᱜ ᱱᱩᱭ, ᱡᱟᱭᱦᱳᱠ, ᱱᱚᱣᱟ ᱥᱳᱱᱟᱢᱟᱞᱟ ᱥᱟᱨᱱᱟ ᱵᱤᱴᱤ ᱵᱞᱚᱜ ᱨᱮᱵᱚᱱ ᱟᱹᱜᱩ ᱫᱟᱨᱟ ᱠᱟᱣᱫᱮᱭᱟ᱾ ᱟᱹᱰᱤ ᱟᱹᱰᱤ ᱥᱟᱨᱦᱟᱣ ᱵᱚᱱ ᱮᱢᱟᱭ ᱠᱟᱱᱟ ᱟᱞᱮ ᱯᱟᱦᱴᱟ ᱠᱷᱚᱱᱟᱜ᱾ ᱟᱨ ᱫᱚᱥᱟᱨ ᱦᱩᱭᱩᱜ ᱠᱟᱱᱟ, ᱟᱨᱦᱚᱸ ᱱᱚᱝᱠᱟ ᱦᱟᱸᱜ ᱦᱟᱯᱮᱱ ᱫᱤᱱ ᱨᱮ ᱟᱨᱦᱚᱸ ᱦᱟᱸᱜ ᱠᱷᱟᱡ ᱵᱚᱱ ᱧᱟᱢ ᱫᱟᱲᱮᱭᱟᱠᱚ ᱪᱮᱫ ᱠᱟᱱ ᱱᱟᱯᱟᱭ ᱱᱟᱯᱟᱭ ᱥᱤᱠᱟᱹᱨᱤᱭᱟᱹ ᱠᱚᱦᱚᱸ ᱵᱚᱱ ᱯᱟᱱᱛᱮ ᱧᱟᱢ ᱠᱟᱛᱮᱫ ᱩᱱᱠᱩ ᱥᱟᱶ ᱢᱤᱫ ᱵᱟᱨ ᱠᱟᱛᱷᱟ ᱵᱚᱱ ᱜᱟᱞᱢᱟᱨᱟᱜᱼᱟ, ᱟᱨᱦᱚᱸ ᱥᱮᱨᱮᱧ ᱠᱚᱵᱚᱱ ᱟᱹᱲᱛᱤ ᱦᱚᱪᱚ ᱠᱚᱣᱟ ᱵᱚᱱ᱾ ᱟᱨ ᱱᱚᱜᱼᱚᱭ ᱥᱳᱱᱟᱢᱟᱞᱟ ᱥᱟᱨᱱᱟ ᱵᱤᱴᱤ ᱵᱞᱚᱜ ᱪᱮᱱᱮᱞ ᱱᱟᱣᱟ ᱡᱟᱦᱟᱸᱭ ᱯᱮ ᱧᱮᱞᱮᱫ ᱛᱟᱵᱚᱱᱟ, ᱱᱚᱝᱠᱟᱱᱟᱜ ᱟᱨᱦᱚᱸ ᱵᱚᱱ ᱟᱹᱜᱩᱭᱟᱵᱚᱱ᱾ ᱟᱨ ᱪᱮᱱᱮᱞ ᱡᱟᱦᱟᱸᱭ ᱱᱟᱣᱟ ᱯᱮ ᱦᱮᱡ ᱟᱠᱟᱱ ᱛᱟᱵᱚᱱᱟ, ᱥᱟᱵᱥᱠᱨᱟᱭᱤᱵ ᱛᱟᱵᱚᱱ ᱯᱮ ᱟᱨ ᱞᱟᱭᱤᱠ ᱛᱟᱵᱚᱱ ᱯᱮ ᱟᱨ ᱠᱚᱢᱮᱱᱴ ᱠᱟᱛᱮᱫ ᱞᱟᱹᱭ ᱯᱮ ᱪᱮᱫᱠᱟ ᱦᱩᱭᱮᱱᱟ ᱥᱮᱨᱮᱧ, ᱪᱮᱫᱠᱟ ᱦᱩᱭᱮᱱ ᱛᱟᱵᱚᱱᱟ᱾ ᱛᱟᱨᱯᱚᱨ ᱦᱚᱭᱛᱳ ᱱᱚᱣᱟ ᱪᱮᱱᱮᱞ ᱨᱮᱫᱚ ᱱᱟᱣᱟ ᱠᱟᱹᱢᱤ ᱦᱩᱭᱩᱜ ᱠᱟᱱᱟ, ᱦᱚᱭᱛᱳ ᱵᱷᱩᱞ ᱵᱷᱨᱟᱱᱛᱤ ᱠᱚᱫᱚ ᱟᱹᱰᱤ ᱜᱟᱱ ᱜᱮ ᱛᱟᱦᱮᱸ ᱫᱟᱲᱮᱭᱟᱜᱼᱟ, ᱚᱱᱟ ᱠᱷᱟᱹᱛᱤᱨ ᱤᱠᱟᱹ ᱠᱷᱚᱡᱽ ᱦᱩᱭᱩᱜ ᱠᱟᱱᱟ᱾ ᱢᱟ ᱛᱟᱦᱚᱞᱮ ᱡᱚᱦᱟᱨ᱾